ᱵᱨᱚᱦᱢᱯᱩᱛᱨᱚ ᱵᱮᱲᱟ ᱦᱚᱸ ᱦᱮᱡ ᱛᱤᱭᱳᱜ ᱠᱟᱱᱟ᱾ ᱟᱯᱮ ᱢᱤᱫ ᱫᱚᱢ ᱟᱨ ᱚᱱᱟ ᱨᱮᱱᱟᱜ ᱞᱟᱹᱴᱩ ᱤᱭᱟᱹ ᱫᱚᱞᱚᱝ ᱠᱟᱱᱟ, ᱚᱱᱟ ᱟᱯᱮ ᱫᱚᱞᱚᱝ ᱧᱮᱞ ᱯᱮ, ᱦᱟᱱᱮ ᱧᱮᱞ ᱯᱮ ᱫᱚᱞᱚᱝ, ᱦᱟᱱᱮ ᱵᱨᱚᱦᱢᱯᱩᱛᱨᱚ ᱨᱮᱱᱟᱜ ᱫᱚᱞᱚᱝ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱟᱨ ᱟᱯᱮ ᱯᱮ ᱧᱮᱞ ᱠᱟᱱ ᱥᱚᱨᱮᱱ ᱵᱞᱚᱜ ᱚᱯᱷᱤᱥᱤᱭᱟᱞ ᱭᱩᱴᱤᱭᱩᱵ ᱪᱮᱱᱮᱞ, ᱟᱯᱮ ᱥᱟᱱᱟᱢ ᱠᱚ ᱟᱛᱟᱝ ᱫᱟᱨᱟᱢ ᱯᱮ, ᱴᱷᱤᱠ ᱜᱮᱭᱟ᱾ ᱟᱨ ᱛᱚᱵᱮ ᱛᱮᱦᱮᱧ ᱫᱚ ᱟᱞᱮ ᱨᱩᱣᱟᱹᱲᱚᱜ ᱫᱤᱱ ᱠᱟᱱ ᱛᱟᱞᱮᱭᱟ, ᱟᱨ ᱚᱱᱟᱛᱮ ᱱᱤᱛᱚᱜ ᱟᱹᱞᱤᱧ ᱱᱚᱜᱼᱚᱭ ᱚᱸᱰᱮ ᱠᱷᱚᱱ ᱩᱰᱩᱝ ᱠᱟᱛᱮ ᱱᱚᱜᱼᱚᱭ ᱱᱤᱛᱚᱜ ᱚᱴᱳ ᱨᱮ ᱢᱮᱱᱟᱜ ᱟᱠᱟᱫ ᱞᱤᱧᱟ᱾ ᱟᱨ ᱱᱚᱜᱼᱚᱭ ᱱᱤᱛᱚᱜ ᱞᱤᱧ ᱪᱟᱞᱟᱜ ᱠᱟᱱᱟ ᱩᱡᱚᱱ ᱵᱟᱡᱟᱨ ᱦᱟᱹᱵᱤᱡ, ᱟᱨ ᱩᱡᱚᱱ ᱵᱟᱡᱟᱨ ᱠᱷᱚᱱ ᱮᱴᱟᱜ ᱵᱟᱥ ᱥᱟᱵ ᱠᱟᱛᱮ ᱟᱹᱞᱤᱧ ᱡᱷᱟᱹᱞᱩᱜᱚᱲ ᱞᱤᱧ ᱪᱟᱞᱟᱜᱼᱟ ᱦᱟᱸᱜ᱾ ᱟᱹᱞᱤᱧ ᱩᱰᱩᱝ ᱱᱟᱞᱤᱧ ᱱᱤᱛᱚᱜ᱾ ᱚ, ᱯᱨᱳᱜᱨᱟᱢ আছিল᱾ আৰু আছে নেকি? মানুহ আছে। 11টামান বজাত পাব, 11টা 10টামানত পাব। আহিব। ᱱᱤᱛᱚᱜ ᱞᱤᱧ ᱩᱰᱩᱝ ᱱᱟᱞᱤᱧ ᱱᱚᱸᱰᱮ ᱠᱷᱚᱱ, ᱟᱹᱞᱤᱧᱟᱜ DY centre ᱠᱷᱚᱱ᱾ ᱱᱤᱛᱚᱜ ᱞᱤᱧ ᱥᱮᱱᱚᱜ ᱠᱟᱱᱟ ᱚᱲᱟᱜ ᱛᱮ, ᱟᱹᱰᱤ ᱵᱩᱭ ᱵᱩᱭ ᱱᱤᱭᱟᱹ ᱚᱴᱳ ᱜᱟᱹᱰᱤ ᱛᱮ ᱚᱸᱰᱮ ᱳᱡᱚᱱ ᱵᱟᱡᱟᱨ ᱦᱟᱹᱵᱤᱡ᱾ ᱟᱨ ᱚᱸᱰᱮ ᱠᱷᱚᱱ ᱫᱚ ᱟᱨ ᱮᱴᱟᱜ ᱜᱟᱹᱰᱤ ᱞᱤᱧ ᱤᱭᱟᱹᱭᱟ ᱦᱟᱸᱜ᱾ ᱳᱡᱚᱱ ᱵᱟᱡᱟᱨ ᱞᱮ ᱛᱤᱭᱳᱜ ᱠᱮᱫᱟ, ᱟᱨ ᱳᱡᱚᱱ ᱵᱟᱡᱟᱨ ᱦᱮᱡ ᱠᱟᱛᱮ ᱱᱤᱛᱚᱜ ᱵᱟᱥ ᱞᱤᱧ ᱛᱟᱺᱜᱤ ᱠᱮᱫᱟ, ᱟᱨ ᱵᱟᱥ ᱛᱟᱺᱜᱤ ᱠᱟᱛᱮ ᱵᱟᱥ ᱛᱤᱱᱟᱹᱜ ᱫᱮᱨᱤ ᱦᱟᱸᱜ ᱵᱟᱝ ᱫᱮᱨᱤ, ᱟᱫᱚ ᱚᱱᱟ ᱞᱤᱧ ᱛᱟᱺᱜᱤᱭᱟ ᱢᱤᱫ ᱜᱷᱟᱹᱲᱤᱡ, ᱟᱨ ᱚᱸᱰᱮ ᱠᱷᱚᱱ ᱟᱹᱞᱤᱧ ᱡᱷᱟᱹᱞᱩᱜᱚᱲ ᱩᱰᱩᱝᱚᱜᱼᱟ ᱞᱤᱧ᱾ ᱦᱳᱭ, ᱟᱹᱞᱤᱧ ᱵᱟᱥ ᱨᱮ ᱵᱚᱞᱮ ᱞᱤᱧ ᱫᱮᱡ ᱮᱱᱟ ᱱᱤᱛᱚᱜ ᱫᱚ᱾ ᱛᱷᱚᱲᱟ ᱥᱟᱱᱛᱤ ᱧᱚᱜ ᱞᱤᱧ ᱵᱩᱡᱷᱟᱹᱣ ᱠᱮᱫᱟ᱾ ᱛᱚ ᱰᱟᱭᱨᱮᱠᱴ ᱡᱷᱟᱹᱞᱩᱜᱚᱲ ᱞᱤᱧ ᱪᱟᱞᱟᱜᱼᱟ, ᱟᱨ ᱚᱸᱰᱮ ᱪᱟᱞᱟᱣ ᱠᱟᱛᱮ ᱪᱮᱫ ᱠᱚ ᱢᱮᱛᱟᱜᱼᱟ, ᱚᱸᱰᱮ ᱪᱟᱞᱟᱣ ᱠᱟᱛᱮ ᱨᱟᱺᱜᱤᱭᱟᱹ ᱠᱷᱚᱱ ᱟᱨᱦᱚᱸ ᱚᱲᱟᱜ, ᱚᱲᱟᱜ ᱠᱷᱚᱱ ᱟᱨ ᱭᱩᱛᱷ ᱯᱨᱳᱜᱨᱟᱢ ᱢᱮᱱᱟᱜ ᱠᱟᱫᱟ, ᱚᱸᱰᱮ ᱛᱮᱦᱮᱧ ᱞᱟᱥᱴ ᱠᱟᱱᱟ ᱵᱚᱞᱮ᱾ ᱟᱫᱚ ᱚᱸᱰᱮ ᱮᱴᱮᱱᱰ ᱞᱟᱹᱜᱤᱫ ᱟᱹᱰᱤ ᱟᱸᱴᱤᱧ ᱠᱳᱥᱤᱥ ᱠᱟᱫᱟ, ᱡᱮᱢᱚᱱ ᱩᱥᱟᱹᱨᱟ ᱞᱤᱧ ᱛᱤᱭᱟᱹᱜ ᱞᱟᱹᱜᱤᱫ᱾ ᱵᱷᱟᱜᱽᱣᱟᱱ ᱴᱷᱮᱱ ᱤᱧᱟᱹᱜ ᱤᱭᱟᱹ ᱫᱩᱣᱟ ᱡᱮᱢᱚᱱ ᱯᱩᱨᱟᱹᱜ ᱛᱟᱭ, ᱡᱮᱢᱚᱱ ᱩᱥᱟᱹᱨᱟ ᱛᱮ ᱥᱮᱱ ᱛᱤᱭᱟᱹᱜᱤᱧ ᱟᱨ ᱦᱟᱸᱰᱮ ᱦᱚᱸ ᱤᱧᱟᱹᱜ ᱵᱷᱟᱜᱽ ᱤᱧ ᱦᱟᱛᱟᱣ ᱫᱟᱲᱮᱭᱟᱜᱼᱟ᱾ ᱦᱟᱱᱮ ᱵᱨᱚᱦᱢᱯᱩᱛᱨᱚ ᱜᱟᱰᱟ ᱯᱮ ᱧᱮᱞ ᱠᱷᱟᱱ, ᱦᱟᱱᱮ ᱵᱨᱚᱦᱢᱯᱩᱛᱨᱚ ᱜᱟᱰᱟ᱾ ᱟᱨ ᱢᱤᱫ ᱫᱚᱢ ᱧᱮᱞ ᱦᱚᱪᱚᱭᱮᱫ ᱯᱮᱭᱟ, ᱟᱠᱚ ᱥᱩᱨ ᱠᱷᱚᱱ, ᱟᱨ ᱦᱟᱱᱟ ᱠᱚ ᱧᱮᱞᱚᱜ ᱠᱟᱱᱟ, ᱦᱟᱱᱟ ᱠᱚᱫᱚ ᱞᱟᱹᱣᱠᱟᱹ ᱠᱟᱱᱟ᱾ ᱟᱨ ᱱᱚᱣᱟ ᱯᱩᱨᱟᱹ ᱧᱮᱞ ᱯᱮ, ᱛᱤᱱᱟᱹᱜ ᱡᱤᱞᱤᱧ ᱠᱟᱱᱟ ᱵᱨᱚᱦᱢᱯᱩᱛᱨᱚ ᱜᱟᱰᱟ, ᱟᱭᱢᱟ ᱰᱷᱮᱨ ᱫᱟᱜ ᱢᱮᱱᱟᱜ ᱠᱟᱫᱟ, ᱪᱤᱠᱟᱹ ᱠᱟᱱᱟ᱾ ᱯᱩᱨᱟᱹ ᱱᱤᱭᱟᱹ ᱠᱚᱨᱮ ᱫᱟᱜ ᱫᱤᱱ ᱢᱟ ᱟᱞᱚ ᱚᱸᱰᱮ ᱥᱩᱨ ᱨᱮ ᱫᱟᱜ ᱟᱲᱮ ᱫᱟᱜ ᱛᱤᱱᱟᱹᱜ ᱯᱮᱨᱮᱡ ᱦᱤᱡᱩᱜ ᱛᱚ ᱦᱩᱫᱤᱥ ᱢᱮ, ᱛᱤᱱᱟᱹᱜ ᱰᱷᱮᱨ ᱫᱟᱜ ᱦᱤᱡᱩᱜ ᱱᱤᱭᱟᱹ ᱜᱟᱰᱟ ᱛᱮ᱾ ᱚᱱᱛᱮ ᱢᱟ ᱫᱟᱜ ᱢᱟ ᱥᱟᱯᱷᱟ ᱜᱮ ᱧᱮᱞᱚᱜ ᱠᱟᱱᱟ᱾ ᱟᱨ ᱱᱚᱛᱮ ᱵᱚᱰᱤ ᱜᱮ ᱧᱮᱞᱚᱜ ᱠᱟᱱᱟ᱾ ᱦᱟᱱᱮ ᱥᱮᱫ ᱢᱟ᱾ ᱵᱟᱝᱛᱮ? ᱦᱮᱸ᱾ ᱠᱟᱹᱢᱤ ᱪᱟᱞᱟᱜ ᱠᱟᱱᱟ ᱚᱱᱟᱛᱮ᱾ ᱫᱚᱞᱚᱝ ᱠᱚ ᱵᱮᱱᱟᱣᱮᱫᱟ᱾ Tezpur heli, Tezpur, Tezpur, Tezpur. ᱪᱮᱫ ᱢᱮᱱᱫᱟ ᱵᱷᱟᱹᱭ, ᱦᱤᱡᱩᱜ ᱠᱟᱱᱟ ᱠᱚ ᱫᱷᱟᱢᱟᱫᱷᱩᱢ, ᱮᱠᱮᱵᱟᱨᱮ ᱮᱠᱟ ᱛᱤ ᱛᱷᱟᱭᱚ ᱠᱟᱛᱮ, ᱛᱤ ᱛᱷᱟᱭᱚ ᱠᱟᱛᱮ ᱮᱠᱮᱵᱟᱨᱮ᱾ ᱤᱧ ᱫᱚ ᱵᱚᱛᱚᱨ ᱢᱟ ᱟᱹᱭᱠᱟᱹᱜ ᱠᱟᱱ ᱜᱮ᱾ ᱟᱫᱚ ᱫᱷᱟᱢᱟᱫᱷᱩᱢ ᱯᱚᱭᱥᱟ ᱚᱨ ᱛᱩᱫ ᱟᱨ ᱮᱢᱟᱭ ᱢᱮ, ᱪᱮᱫ ᱢᱮᱱᱫᱟ? ᱮᱠᱮᱵᱟᱨᱮ ᱦᱟᱹᱱᱤ ᱦᱤᱡᱩᱜ ᱠᱟᱱᱟᱭ ᱮᱠᱮᱵᱟᱨᱮ᱾ ᱧᱮᱞ ᱠᱮᱫᱟ ᱯᱮ ᱪᱮᱫ ᱞᱮᱠᱟ ᱠᱚ ᱦᱮᱡ ᱜᱚᱫ ᱮᱱᱟ, ᱛᱤ ᱛᱷᱟᱭᱚ ᱟᱱᱛᱮ᱾ ᱛᱤ ᱛᱷᱟᱭᱚ ᱟᱱᱛᱮ ᱰᱷᱟᱯ ᱰᱷᱩᱯ ᱟᱠᱟᱫᱮᱱ ᱵᱟᱝ, ᱠᱟᱹᱴᱤᱡ ᱵᱤᱫ ᱟᱢᱟᱭ ᱦᱟᱸᱜ, ᱵᱟᱝ ᱪᱮᱫ ᱠᱮᱫᱟ᱾ ᱛᱚ ᱵᱟᱯᱮ ᱧᱮᱞᱟ ᱦᱟᱸᱜ ᱵᱨᱚᱦᱢᱯᱩᱛᱨᱚ ᱜᱟᱰᱟ ᱦᱟᱸᱜ ᱦᱮᱡ ᱠᱟᱱᱟ, ᱟᱨ ᱚᱱᱟ ᱚᱠᱟ ᱫᱚᱞᱚᱝ ᱠᱚ ᱢᱮᱱᱟᱜ ᱟᱠᱟᱫ, ᱛᱤᱥ ᱥᱮᱫᱟᱭ ᱠᱷᱚᱱ ᱫᱚᱞᱚᱝ ᱢᱮᱱᱟᱜ ᱠᱚᱣᱟ, ᱫᱚᱞᱚᱝ ᱟᱯᱮ ᱧᱮᱞ ᱦᱚᱪᱚ ᱯᱮᱭᱟ᱾ ᱟᱨ ᱚᱱᱟ ᱫᱚᱞᱚᱝ ᱪᱮᱫ ᱞᱮᱠᱟ ᱪᱮᱛᱟᱱ ᱞᱟᱛᱟᱨ ᱪᱮᱫ ᱞᱮᱠᱟ ᱪᱟᱞᱟᱜ ᱠᱟᱱᱟ, ᱚᱱᱟ ᱦᱚᱸᱧ ᱞᱟᱹᱭ ᱟᱯᱮᱭᱟ ᱟᱯᱮ᱾ ᱱᱤᱛᱚᱜ ᱱᱚᱜᱼᱚᱭ ᱱᱤᱛᱚᱜ ᱫᱚᱞᱚᱝ ᱥᱴᱟᱨᱴ ᱮᱱᱟ ᱚᱞᱨᱮᱰᱤ, ᱚᱞᱨᱮᱰᱤ ᱥᱴᱟᱨᱴ ᱮᱱᱟ᱾ ᱪᱮᱛᱟᱱ ᱛᱮᱫᱚ ᱤᱭᱟᱹ ᱜᱟᱹᱰᱤ, ᱵᱟᱥ ᱜᱟᱹᱰᱤ ᱠᱚ ᱪᱟᱞᱟᱜᱼᱟ, ᱤᱭᱟᱹ ᱴᱨᱟᱠ ᱠᱚ ᱪᱟᱞᱟᱜᱼᱟ, ᱞᱟᱛᱟᱨ ᱫᱚ ᱨᱮᱞ ᱜᱟᱹᱰᱤ ᱪᱟᱞᱟᱜᱼᱟ᱾ ᱟᱯᱮ ᱦᱟᱱᱮ ᱟᱨᱟᱢ ᱛᱮᱯᱮ ᱧᱮᱞ ᱫᱟᱲᱮᱭᱟᱜᱼᱟ ᱦᱟᱱᱮ ᱱᱚᱛᱮ᱾ ᱯᱷᱨᱤ ᱵᱤᱱᱫᱟᱥ ᱯᱮ ᱧᱮᱞ ᱫᱟᱲᱮᱭᱟᱜ ᱠᱟᱱᱟ, ᱤᱭᱟᱹ ᱪᱮᱫ ᱠᱚ ᱢᱮᱛᱟᱜᱼᱟ, ᱵᱨᱚᱦᱢᱯᱩᱛᱨᱚ ᱤᱭᱟᱹ ᱵᱨᱤᱡᱽ ᱫᱚᱞᱚᱝ᱾ ᱟᱯᱮ ᱯᱮ ᱧᱮᱞ ᱫᱟᱲᱮᱭᱟᱜᱼᱟ ᱱᱤᱭᱟᱹ ᱵᱨᱚᱦᱢᱯᱩᱛᱨᱚ ᱜᱟᱰᱟ ᱨᱮᱱᱟᱜ ᱫᱚᱞᱚᱝ ᱛᱤᱱᱟᱹᱜ ᱡᱮᱞᱮᱧ ᱠᱟᱱᱟ ᱢᱮᱱᱛᱮ, ᱟᱯᱮ ᱯᱩᱨᱟᱹ ᱯᱮ ᱧᱮᱞ ᱫᱟᱲᱮᱭᱟᱜᱼᱟ᱾ ᱛᱤᱱᱟᱹᱜ ᱜᱷᱟᱹᱲᱤᱡ ᱞᱟᱜᱟᱜ ᱠᱟᱱᱟ ᱵᱨᱚᱦᱢᱯᱩᱛᱨᱚ ᱤᱭᱟᱹ ᱜᱟᱰᱟ ᱨᱮᱱᱟᱜ ᱫᱚᱞᱚᱝ ᱯᱟᱨᱚᱢ ᱞᱟᱹᱜᱤᱫ᱾ ᱛᱚ ᱜᱟᱰᱟ ᱯᱟᱨᱚᱢ ᱞᱟᱹᱜᱤᱫ ᱛᱤᱱᱟᱹᱜ ᱜᱷᱟᱹᱲᱤᱡ ᱞᱟᱜᱟᱜ ᱠᱟᱱᱟ, ᱛᱤᱱᱟᱹᱜ ᱡᱮᱞᱮᱧ ᱫᱚᱞᱚᱝ ᱠᱟᱱᱟ, ᱮᱠᱮᱵᱟᱨᱮ ᱟᱹᱰᱤ ᱡᱮᱞᱮᱧ ᱫᱚᱞᱚᱝ ᱠᱟᱱᱟ᱾ ᱧᱮᱞ ᱯᱮ, ᱮᱠᱮᱵᱟᱨᱮ ᱛᱮᱫ ᱛᱮ ᱟᱹᱰᱤ ᱡᱮᱞᱮᱧ᱾ 1 ᱢᱤᱱᱤᱴ ᱠᱷᱚᱱ ᱛᱷᱚᱲᱟ ᱵᱟᱠᱷᱟᱡ 2 ᱢᱤᱱᱤᱴ ᱤᱭᱟᱹ ᱞᱟᱜᱟᱜ ᱠᱟᱱᱟ, ᱚᱱᱟ ᱥᱚᱢᱚᱭ ᱞᱟᱜᱟᱜ ᱠᱟᱱᱟ ᱚᱱᱟ ᱵᱨᱚᱦᱢᱯᱩᱛᱨᱚ ᱚᱱᱟ ᱜᱟᱰᱟ, ᱚᱱᱟ ᱫᱚᱞᱚᱝ ᱯᱟᱨᱚᱢ ᱵᱟᱠᱷᱨᱟ ᱛᱮ᱾ ᱧᱮᱞ ᱯᱮ ᱟᱯᱮ ᱦᱟᱱᱟ᱾ ᱱᱚᱜᱼᱚᱭ ᱱᱤᱛᱚᱜ ᱫᱚᱞᱚᱝ ᱦᱮᱡ ᱢᱩᱪᱟᱹᱫᱚᱜ ᱠᱟᱱᱟ ᱦᱟᱸᱜ, ᱟᱨ ᱟᱹᱰᱤ ᱜᱷᱟᱹᱲᱤᱡ ᱞᱟᱜᱟᱣ ᱮᱱᱟ ᱯᱟᱨᱚᱢ ᱠᱟᱛᱮ ᱢᱩᱪᱟᱹᱫ ᱨᱮ᱾ ᱛᱚᱵᱮ ᱜᱟᱛᱮ ᱠᱚ, ᱪᱮᱫ ᱞᱮᱠᱟ ᱯᱮ ᱟᱹᱭᱠᱟᱹᱣ ᱠᱮᱫᱟ ᱱᱤᱭᱟᱹ ᱵᱷᱤᱰᱤᱭᱳ? ᱠᱚᱢᱮᱱᱴ ᱨᱮ ᱞᱟᱹᱭ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱟᱨ ᱫᱚᱥᱨᱟ ᱵᱷᱤᱰᱤᱭᱳ ᱨᱮᱵᱚᱱ ᱧᱟᱯᱟᱢ ᱠᱟᱱᱟ᱾ ᱵᱟᱭ ᱵᱟᱭ᱾